ᱱᱟᱣᱟ ᱵᱷᱤᱰᱤᱭᱳ ᱥᱟᱞᱟᱜ ᱛᱮᱧ ᱦᱮᱡ ᱮᱱᱟ ᱟᱹᱰᱤ ᱩᱥᱟᱹᱨᱟ᱾ ᱛᱚ ᱵᱷᱤᱰᱤᱭᱳ ᱞᱟᱦᱟ ᱥᱮᱫ ᱧᱮᱞ ᱛᱟᱵᱚᱱ ᱯᱮ, ᱟᱹᱰᱤ ᱱᱟᱯᱟᱭ ᱯᱮ ᱵᱩᱡᱷᱟᱹᱣᱟ᱾ ᱡᱩᱫᱤ ᱯᱮ ᱵᱷᱤᱰᱤᱭᱳ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱠᱚᱢᱮᱱᱴ, ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱵᱷᱤᱰᱤᱭᱳ ᱧᱮᱞ ᱛᱟᱵᱚᱱ ᱯᱮ ᱞᱟᱦᱟ ᱥᱮᱫ᱾ ᱫᱷᱟᱹᱨᱛᱤ ᱡᱟᱠᱟᱛ ᱨᱤᱱ ᱟᱹᱫᱤᱵᱟᱹᱥᱤ ᱡᱟᱦᱟᱸ ᱨᱮ ᱥᱟᱸᱜᱮ ᱥᱟᱱᱛᱟᱞ ᱠᱚ ᱞᱟᱹᱜᱤᱫ ᱡᱟᱦᱟᱸ ᱵᱤᱪᱟᱹᱨᱮ ᱩᱫᱩᱜ ᱟᱠᱟᱫ, ᱚᱱᱟ ᱵᱤᱪᱟᱹᱨ, ᱚᱱᱟ ᱥᱟᱸᱫᱮᱥ ᱞᱟᱹᱞᱟᱹᱭ ᱞᱟᱹᱜᱤᱫ ᱜᱮ ᱛᱮᱦᱮᱧ ᱤᱧ ᱥᱮᱴᱮᱨ ᱟᱠᱟᱱᱟ ᱟᱯᱮ ᱱᱚᱣᱟ ᱦᱩᱜᱽᱞᱤ ᱪᱚᱴ᱾ ᱚᱱᱟ ᱥᱟᱸᱫᱮᱥ, ᱚᱱᱟ ᱵᱤᱪᱟᱹᱨ ᱫᱚ ᱠᱟᱱᱟ ᱡᱮ ᱱᱚᱜᱼᱚᱭ ᱚᱠᱟᱴᱟᱜ ᱡᱩᱜᱽ ᱡᱩᱜᱽ ᱠᱷᱚᱱ ᱱᱚᱣᱟ ᱫᱷᱟᱹᱨᱛᱤ ᱨᱮ, ᱵᱷᱟᱨᱚᱛ ᱫᱤᱥᱚᱢ ᱨᱮ ᱟᱹᱫᱤᱵᱟᱹᱥᱤ ᱥᱮ ᱥᱟᱱᱛᱟᱞ ᱥᱚᱢᱟᱡᱽ, ᱡᱟᱦᱟᱸ ᱨᱮ 15 ᱠᱷᱚᱱ 20 ᱠᱟᱨᱳᱲ ᱜᱟᱱ ᱟᱹᱫᱤᱵᱟᱹᱥᱤ ᱢᱮᱱᱟᱜ ᱵᱚᱱᱟ ᱯᱩᱨᱟᱹ ᱵᱷᱟᱨᱚᱛ ᱨᱮ, ᱡᱚᱛᱚ ᱟᱹᱫᱤᱵᱟᱹᱥᱤ ᱢᱤᱞᱟᱹᱣ ᱠᱟᱛᱮ, ᱚᱱᱟ ᱠᱷᱚᱱ ᱥᱟᱸᱜᱮᱭᱟᱵᱚᱱ ᱥᱟᱱᱛᱟᱞ ᱡᱟᱹᱛᱤ᱾ ᱢᱮᱱᱠᱷᱟᱱ ᱟᱵᱚ ᱴᱷᱮᱱ ᱚᱱᱠᱟᱱ ᱢᱟᱦᱟᱯᱩᱨᱩᱥ, ᱚᱱᱠᱟᱱ ᱥᱟᱺᱜᱤᱧ ᱩᱭᱦᱟᱹᱨᱟᱱ ᱦᱚᱲ, ᱫᱩᱨᱫᱨᱤᱥᱴᱤ ᱵᱟᱝ ᱠᱚ ᱛᱟᱦᱮᱸ ᱠᱟᱱ ᱠᱟᱨᱚᱱ ᱛᱮ ᱟᱵᱚ ᱱᱚᱣᱟ ᱵᱷᱟᱨᱚᱛ ᱫᱤᱥᱚᱢ ᱨᱮ ᱡᱟᱦᱟᱸᱭ ᱠᱚ ᱞᱟᱹᱭᱩᱜ ᱠᱟᱱ ᱡᱮ ᱠᱚ ᱢᱮᱱᱮᱫ ᱡᱚᱛᱚ ᱠᱷᱚᱱ ᱯᱨᱚᱛᱷᱚᱢ ᱦᱚᱲ, ᱯᱨᱚᱛᱷᱚᱢ ᱢᱟᱱᱣᱟ ᱟᱹᱫᱤᱵᱟᱹᱥᱤ, ᱩᱱᱠᱩ ᱛᱮᱦᱮᱧ ᱡᱚᱛᱚ ᱠᱷᱚᱱ ᱛᱟᱭᱱᱚᱢ ᱨᱮ ᱟᱵᱚ ᱵᱚ ᱥᱮᱴᱮᱨᱮᱱᱟ, ᱪᱮ ᱠᱚ ᱥᱮᱴᱮᱨ ᱠᱮᱫ ᱵᱚᱱᱟ᱾ ᱟᱨ ᱚᱱᱟ ᱨᱮᱭᱟᱜ ᱢᱩᱞ ᱠᱟᱨᱚᱱ ᱫᱚ ᱱᱚᱣᱟ ᱜᱮ ᱛᱟᱦᱮᱸᱭᱮᱱᱟ, ᱪᱮᱫ ᱱᱚᱜᱼᱚᱭ ᱡᱮ ᱥᱟᱱᱛᱟᱞ ᱥᱩᱢᱩᱝ ᱫᱚ ᱵᱟᱝ, ᱯᱩᱨᱟᱹ ᱵᱷᱟᱨᱚᱛ ᱨᱮᱱ ᱟᱹᱫᱤᱵᱟᱹᱥᱤ ᱠᱚᱣᱟᱜ ᱚᱠᱟᱴᱟᱜ ᱢᱟᱨᱮ ᱩᱭᱦᱟᱹᱨ, ᱢᱟᱨᱮ ᱰᱟᱦᱟᱨ ᱨᱮᱭᱟᱜ ᱠᱟᱹᱢᱤ, ᱱᱚᱣᱟ ᱟᱵᱚᱭ ᱜᱚᱡ ᱠᱮᱫ ᱵᱚᱱᱟ᱾ ᱛᱚ ᱚᱱᱟᱛᱮ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱱᱚᱣᱟ ᱜᱮᱭ ᱞᱟᱹᱭ ᱠᱮᱜᱼᱟ, ᱢᱟᱨᱮ ᱩᱭᱦᱟᱹᱨ ᱢᱟᱨᱮ ᱰᱟᱦᱟᱨ ᱵᱚᱱ ᱵᱟᱹᱜᱤᱭᱟ, ᱱᱟᱣᱟ ᱩᱭᱦᱟᱹᱨ ᱱᱟᱣᱟ ᱰᱟᱦᱟᱨ ᱛᱮᱵᱚ ᱛᱟᱲᱟᱢ ᱞᱮᱠᱷᱟᱱ ᱚᱠᱟᱴᱟᱜ ᱜᱩᱡᱩᱜ ᱠᱟᱱ ᱥᱚᱢᱟᱡᱽ, ᱟᱫᱚᱜ ᱠᱟᱱ ᱥᱚᱢᱟᱡᱽ, ᱱᱚᱣᱟ ᱵᱷᱟᱨᱚᱛ ᱫᱤᱥᱚᱢ ᱨᱮ ᱟᱵᱚ ᱵᱚ ᱵᱟᱧᱪᱟᱣ ᱫᱟᱲᱮᱭᱟᱜᱼᱟ᱾ ᱠᱟᱨᱚᱱ ᱱᱚᱣᱟ ᱵᱷᱟᱨᱚᱛ ᱨᱮ ᱡᱟᱦᱟᱸᱭ ᱢᱟᱱᱣᱟ ᱦᱟᱜ ᱜᱮ ᱡᱩᱫᱤ ᱫᱤᱥᱚᱢ ᱵᱟᱹᱱᱩᱜ ᱛᱟᱭᱟ, ᱱᱚᱣᱟ ᱵᱷᱟᱨᱚᱛ ᱨᱮ ᱡᱟᱦᱟᱸᱭ ᱢᱟᱱᱣᱟ ᱦᱟᱜ ᱜᱮ ᱡᱩᱫᱤ ᱵᱷᱟᱥᱟ ᱪᱮ ᱯᱟᱹᱨᱥᱤ ᱵᱟᱹᱱᱩᱜ ᱛᱟᱭᱟ, ᱟᱨ ᱱᱚᱣᱟ ᱵᱷᱟᱨᱚᱛ ᱫᱤᱥᱚᱢ ᱨᱮ ᱡᱟᱦᱟᱸᱭ ᱢᱟᱱᱣᱟ ᱦᱟᱜ ᱜᱮ ᱡᱩᱫᱤ ᱫᱷᱚᱨᱚᱢ ᱵᱟᱹᱱᱩᱜ ᱛᱟᱭᱟ, ᱛᱚ ᱩᱱᱤ ᱫᱚ ᱡᱟᱱᱣᱟᱨ ᱞᱮᱠᱟᱜᱮ ᱥᱮ ᱥᱮᱛᱟ ᱟᱨ ᱥᱩᱠᱨᱤ ᱞᱮᱠᱟᱜᱮ ᱛᱟᱦᱮᱱ ᱛᱮ ᱦᱩᱭᱩᱜᱼᱟ ᱟᱨ ᱦᱩᱭᱟᱭᱟ᱾ ᱟᱨ ᱱᱚᱣᱟ ᱠᱟᱨᱚᱱ ᱛᱮᱜᱮ ᱛᱮᱦᱮᱧ ᱟᱵᱚ ᱯᱩᱨᱟᱹ ᱵᱷᱟᱨᱚᱛ ᱨᱮᱱ ᱥᱟᱸᱜᱮ ᱥᱟᱱᱛᱟᱲ ᱪᱮ ᱟᱹᱫᱤᱵᱟᱹᱥᱤ ᱜᱩᱡᱩᱜ ᱟᱨ ᱟᱫᱚᱜ ᱦᱚᱨ ᱨᱮ ᱢᱮᱱᱟᱜ᱾ ᱛᱚ ᱛᱮᱦᱮᱧ ᱵᱟᱧᱪᱟᱣ ᱞᱟᱹᱜᱤᱫ ᱚᱠᱟᱴᱟᱜ ᱠᱟᱛᱷᱟᱭ ᱥᱟᱢᱟᱝ ᱟᱠᱟᱫ ᱡᱮ ᱱᱟᱣᱟ ᱩᱭᱦᱟᱹᱨ ᱱᱟᱣᱟ ᱰᱟᱦᱟᱨ ᱨᱮᱭᱟᱜ ᱠᱟᱛᱷᱟ᱾ ᱟᱫᱚ ᱢᱟᱨᱮ ᱩᱭᱦᱟᱹᱨ ᱢᱟᱨᱮ ᱰᱟᱦᱟᱨ ᱨᱮᱫᱚ ᱪᱮᱫ ᱠᱚ ᱠᱟᱛᱷᱟ ᱛᱟᱦᱮᱸ ᱠᱟᱱᱟ? ᱪᱮᱫ ᱠᱟᱨᱚᱱ ᱛᱮ ᱟᱹᱫᱤᱵᱟᱹᱥᱤ ᱵᱚ ᱛᱟᱭᱱᱚᱢ ᱮᱱᱟ? ᱪᱮᱫ ᱠᱟᱨᱚᱱ ᱛᱮ ᱟᱵᱚ ᱛᱮᱦᱮᱧ ᱥᱚᱢᱟᱡᱽ ᱟᱨ ᱟᱹᱛᱩ ᱨᱮ ᱟᱵᱚ ᱵᱚ ᱜᱩᱡᱩᱜ ᱠᱟᱱᱟ? ᱛᱚ ᱟᱹᱛᱩ ᱟᱹᱛᱩ ᱨᱮ ᱟᱵᱚᱨᱮᱱ ᱢᱟᱹᱡᱷᱤ ᱦᱟᱲᱟᱢ ᱢᱟ ᱢᱮᱱᱟᱜ ᱠᱚᱜᱮ, ᱯᱤᱲ ᱨᱮ ᱯᱟᱨᱜᱟᱱᱟ ᱦᱚᱸᱠᱚ ᱛᱟᱦᱮᱸ ᱠᱟᱱ ᱜᱮ, ᱢᱮᱱᱠᱷᱟᱱ ᱠᱟᱹᱡ ᱠᱟᱹᱡ ᱛᱮ ᱩᱱᱠᱩ ᱠᱚ ᱟᱫ ᱮᱱᱟ᱾ ᱟᱨ ᱚᱱᱟ ᱢᱟᱨᱮ ᱰᱟᱦᱟᱨ ᱨᱮᱭᱟᱜ ᱠᱟᱹᱢᱤ ᱠᱟᱨᱚᱱ ᱛᱮᱜᱮ ᱟᱵᱚ ᱠᱚ ᱟᱫ ᱠᱮᱫ ᱵᱚᱱᱟ, ᱧᱩᱛᱟᱹᱛ ᱥᱮᱫ ᱠᱚ ᱤᱫᱤ ᱠᱮᱫ ᱵᱚᱱᱟ᱾ ᱟᱨ ᱟᱵᱚ ᱚᱱᱟ ᱢᱟᱨᱮ ᱰᱟᱦᱟᱨ ᱨᱮ ᱥᱚᱢᱟᱡᱽ ᱜᱩᱡᱩᱜ ᱞᱮᱠᱟ, ᱦᱚᱲ ᱦᱚᱯᱚᱱ ᱜᱩᱡᱩᱜ ᱞᱮᱠᱟᱱᱟᱜ ᱠᱟᱹᱢᱤ ᱦᱚᱨᱟ ᱜᱮ ᱧᱮᱞ ᱧᱟᱢᱚᱜ ᱠᱟᱱᱟ ᱡᱮ ᱦᱩᱭᱩᱜ ᱠᱟᱱᱟ᱾ ᱟᱫᱚ ᱚᱱᱟᱛᱮ ᱟᱹᱫᱤᱵᱟᱹᱥᱤ ᱪᱮ ᱥᱟᱱᱛᱟᱲ ᱥᱚᱢᱟᱡᱽ ᱨᱮ ᱡᱟᱦᱟᱸ ᱛᱤᱱ ᱵᱷᱳᱨ ᱥᱚᱥᱟᱥᱚᱱ ᱵᱮᱵᱚᱥᱛᱷᱟ ᱡᱟᱦᱟᱸ ᱪᱟᱞᱟᱜ ᱠᱟᱱ, ᱡᱩᱜᱽ ᱡᱩᱜᱽ ᱠᱷᱚᱱ ᱢᱟᱹᱡᱷᱤ ᱦᱚᱯᱚᱱ ᱢᱟᱹᱡᱷᱤ ᱜᱮ ᱪᱟᱞᱟᱜ ᱠᱟᱱ, ᱡᱟᱦᱟᱸ ᱫᱚ ᱨᱟᱡᱟ ᱢᱟᱦᱟᱨᱟᱡᱟ ᱠᱚ ᱞᱮᱠᱟ, ᱨᱟᱡᱟᱭᱤᱡ ᱦᱚᱯᱚᱱ ᱜᱮ ᱨᱟᱡᱟ, ᱱᱚᱝᱠᱟᱱᱟᱜ ᱡᱟᱦᱟᱸ ᱠᱟᱹᱢᱤ ᱦᱚᱨᱟ ᱪᱟᱞᱟᱜ ᱠᱟᱱ, ᱱᱚᱣᱟ ᱨᱮ ᱡᱩᱫᱤ ᱡᱚᱱᱚᱛᱟᱱᱛᱨᱤᱠ ᱟᱨ ᱥᱚᱝᱵᱤᱫᱷᱟᱱᱤᱠ ᱥᱩᱫᱷᱟᱹᱨ ᱵᱟᱝ ᱦᱩᱭᱩᱜᱼᱟ, ᱛᱚ ᱟᱹᱫᱤᱵᱟᱹᱥᱤ ᱫᱚ ᱜᱩᱡᱩᱜ ᱟᱨ ᱟᱫᱚᱜ ᱛᱮᱜᱮ ᱦᱩᱭᱩᱜᱼᱟ᱾ ᱡᱮᱢᱚᱱ ᱟᱛᱳ ᱨᱮ ᱢᱟᱹᱡᱷᱤ ᱦᱟᱲᱟᱢ ᱢᱮᱱᱟᱭᱟ, ᱵᱚᱝᱥᱚᱜᱚᱛᱚ ᱢᱮᱱᱟᱭᱟ, ᱵᱚᱝᱥ ᱯᱚᱨᱚᱢᱯᱚᱨᱟ ᱢᱮᱱᱟᱭᱟ, ᱟᱛᱳ ᱨᱮ ᱚᱞ ᱯᱟᱲᱦᱟᱣ ᱦᱚᱲ ᱥᱟᱸᱜᱮ ᱢᱮᱱᱟᱜ ᱵᱚᱱᱟ, ᱢᱮᱱᱠᱷᱟᱱ ᱢᱟᱹᱡᱷᱤ ᱦᱟᱲᱟᱢᱟᱜ ᱫᱚ ᱵᱟᱪᱷᱟᱣ ᱫᱚ ᱵᱟᱝ ᱦᱩᱭᱩᱜ ᱠᱟᱱᱟ ᱠᱚᱲᱟ ᱟᱨ ᱠᱩᱲᱤ ᱛᱮ᱾ ᱟᱫᱚ ᱚᱠᱚᱭ ᱵᱚ ᱢᱟᱹᱡᱷᱤ ᱠᱟᱱᱟ? ᱩᱱᱤ ᱢᱟᱹᱡᱷᱤ ᱦᱚᱯᱚᱱ ᱜᱮᱵᱚ ᱢᱟᱹᱡᱷᱤ ᱠᱟᱱᱟ, ᱯᱟᱨᱜᱟᱱᱟ ᱦᱚᱯᱚᱱ ᱜᱮᱵᱚ ᱯᱟᱨᱜᱟᱱᱟᱭ ᱠᱟᱱᱟ, ᱡᱟᱦᱟᱸᱭ ᱴᱷᱮᱱ ᱥᱚᱢᱟᱡᱽ ᱵᱟᱧᱪᱟᱣ ᱵᱟᱠᱷᱨᱟ ᱛᱮ, ᱟᱹᱫᱤᱵᱟᱹᱥᱤ ᱵᱟᱧᱪᱟᱣ ᱵᱟᱠᱷᱨᱟ ᱛᱮ ᱩᱱᱤᱭᱟᱜ ᱵᱚᱦᱚᱜ ᱨᱮ ᱮᱡᱮᱱᱰᱟ ᱵᱟᱹᱱᱩᱜᱼᱟ᱾ ᱡᱟᱦᱟᱸᱭ ᱥᱚᱢᱟᱡᱟᱜ ᱜᱮ ᱡᱩᱫᱤ ᱟᱡᱟᱜ ᱵᱟᱧᱪᱟᱣ ᱨᱮᱭᱟᱜ ᱦᱚᱨ ᱵᱟᱹᱱᱩᱜᱼᱟ, ᱰᱟᱦᱟᱨ ᱵᱟᱹᱱᱩᱜᱼᱟ, ᱮᱱᱠᱷᱟᱱ ᱩᱱᱤ ᱫᱚ ᱧᱩᱛᱟᱹᱛ ᱥᱮᱫ ᱜᱮ ᱛᱟᱲᱟᱢᱟ, ᱜᱩᱡᱩᱜ ᱥᱮᱫ ᱜᱮ ᱤᱫᱤ ᱢᱮᱭᱟ᱾ ᱟᱫᱚ ᱚᱱᱟᱛᱮ ᱱᱚᱣᱟ ᱟᱵᱚ ᱟᱹᱫᱤᱵᱟᱹᱥᱤ ᱪᱮ ᱥᱟᱱᱛᱟᱲ ᱥᱚᱢᱟᱡᱽ ᱨᱮ ᱡᱚᱱᱚᱛᱟᱱᱛᱨᱤᱠ ᱟᱨ ᱥᱚᱝᱵᱤᱫᱷᱟᱱᱤᱠ ᱥᱩᱫᱷᱟᱹᱨ ᱟᱹᱜᱩᱭ ᱛᱮ ᱦᱩᱭᱩᱜᱼᱟ᱾ ᱫᱚᱥᱟᱨ ᱫᱚ ᱠᱟᱱᱟ, ᱟᱵᱚᱣᱟᱜ ᱚᱠᱟᱴᱟᱜ ᱥᱚᱢᱟᱡᱽ ᱨᱮᱭᱟᱜ ᱠᱟᱹᱢᱤ ᱱᱤᱥᱟᱹ ᱪᱮ ᱦᱟᱺᱰᱤ ᱵᱮᱜᱚᱨ ᱵᱟᱝ ᱦᱩᱭᱩᱜ ᱠᱟᱱᱟ, ᱱᱚᱣᱟ ᱜᱮ ᱟᱵᱚ ᱵᱚ ᱧᱮᱞ ᱟᱹᱜᱩᱭᱮᱫ᱾ ᱟᱫᱚ ᱚᱠᱟ ᱞᱮᱠᱟᱱ ᱥᱚᱢᱟᱡᱽ, ᱚᱠᱟ ᱞᱮᱠᱟᱱ ᱡᱟᱹᱛᱤ, ᱪᱮᱫᱟᱜ ᱱᱤᱥᱟᱹ ᱵᱟᱝᱠᱷᱟᱱ ᱠᱟᱹᱢᱤ ᱜᱮ ᱵᱟᱝ ᱦᱩᱭᱩᱜ ᱠᱟᱱᱟ? ᱚᱱᱟ ᱨᱮᱭᱟᱜ ᱢᱟᱱᱮ ᱟᱵᱚ ᱱᱚᱣᱟ ᱦᱟᱺᱰᱤ, ᱟᱵᱚ ᱱᱩᱭ ᱱᱤᱥᱟᱹᱭ ᱜᱩᱞᱟᱢ ᱟᱠᱟᱫ ᱵᱚᱱᱟ ᱥᱮ ᱪᱮᱫ? ᱪᱮᱫ ᱞᱮᱠᱟᱨᱮ ᱱᱚᱣᱟ ᱟᱵᱚᱨᱮᱱ ᱢᱟᱱᱣᱟ ᱛᱮ ᱥᱮᱫᱟᱭ ᱦᱟᱯᱲᱟᱢ ᱠᱚᱠᱚ ᱵᱤᱪᱟᱹᱨ ᱧᱟᱢ ᱠᱮᱜᱼᱟ ᱡᱮ ᱦᱟᱺᱰᱤ ᱵᱮᱜᱚᱨ ᱡᱤᱣᱤ ᱵᱟᱝ ᱛᱟᱦᱮᱸᱭᱟ ᱱᱚᱣᱟ ᱫᱷᱟᱹᱨᱛᱤ ᱨᱮ᱾ ᱱᱚᱣᱟ ᱫᱚ ᱚᱠᱟ ᱞᱮᱠᱟᱱ ᱥᱚᱢᱟᱡᱽ? ᱚᱱᱟ ᱫᱚ ᱥᱚᱢᱟᱡᱽ ᱨᱮᱭᱟᱜ ᱠᱟᱹᱢᱤ ᱫᱚ ᱵᱟᱝ ᱠᱟᱱᱟ, ᱢᱟᱱᱣᱟᱣᱟᱜ ᱠᱟᱹᱢᱤ ᱫᱚ ᱵᱟᱝ ᱠᱟᱱᱟ᱾ ᱟᱨ ᱱᱟᱥᱟ ᱜᱮ ᱟᱵᱚ ᱫᱚᱭ ᱱᱟᱥᱟᱣ ᱠᱮᱫ ᱵᱚᱱᱟ᱾ ᱱᱚᱣᱟ ᱱᱤᱥᱟᱹ ᱠᱟᱨᱚᱱ ᱛᱮᱜᱮ ᱵᱚᱭᱦᱟ ᱵᱚᱭᱦᱟ ᱨᱮ ᱠᱷᱟᱹᱯᱟᱹᱨᱤᱭᱟᱹ, ᱱᱤᱥᱟᱹ ᱠᱟᱨᱚᱱ ᱛᱮᱜᱮ ᱢᱟᱹᱡᱷᱤ ᱢᱚᱬᱮ ᱦᱚᱲ ᱨᱮ ᱠᱷᱟᱹᱯᱟᱹᱨᱤᱭᱟᱹ, ᱟᱨ ᱚᱱᱟ ᱱᱤᱥᱟᱹ ᱠᱟᱨᱚᱱ ᱛᱮᱜᱮ ᱛᱮᱦᱮᱧ ᱟᱵᱚ ᱱᱩᱱᱟᱹᱜ ᱛᱟᱭᱱᱚᱢ ᱵᱚ ᱦᱮᱡ ᱮᱱᱟ᱾ ᱟᱨ ᱡᱟᱦᱟᱸ ᱠᱟᱨᱚᱱ ᱛᱮ ᱵᱷᱟᱨᱚᱛ ᱫᱤᱥᱚᱢ ᱨᱮ ᱚᱠᱟᱴᱟᱜ ᱥᱤᱠᱥᱟ ᱨᱮᱭᱟᱜ ᱠᱟᱛᱷᱟ, ᱵᱤᱠᱟᱥ ᱨᱮᱭᱟᱜ ᱠᱟᱛᱷᱟ, ᱚᱞᱚᱜ ᱯᱟᱲᱦᱟᱣ ᱨᱮᱭᱟᱜ ᱠᱟᱛᱷᱟ, ᱱᱚᱣᱟ ᱠᱷᱚᱱ ᱟᱵᱚ ᱵᱚ ᱥᱟᱺᱜᱤᱧ ᱮᱱᱟ᱾ ᱟᱨ ᱚᱱᱟᱛᱮ ᱥᱟᱸᱜᱮ ᱦᱚᱲ ᱢᱟᱲᱟᱝ ᱥᱮᱫ ᱵᱟᱵᱚ ᱚᱞ ᱯᱟᱲᱦᱟᱣ ᱞᱮᱱ ᱠᱟᱨᱚᱱ ᱛᱮ ᱟᱵᱚ ᱟᱹᱰᱤ ᱞᱮᱠᱟᱱᱟᱜ ᱡᱩᱢᱤ ᱡᱟᱭᱜᱟ ᱦᱚᱸᱵᱚ ᱨᱮᱡ ᱦᱚᱪᱚᱭᱮᱱ᱾ ᱢᱮᱱᱠᱷᱟᱱ ᱟᱵᱚ ᱛᱟᱞᱟ ᱠᱷᱚᱱ ᱜᱮ ᱵᱤᱨᱥᱟ ᱢᱩᱱᱰᱟᱹ, ᱟᱵᱚ ᱛᱟᱞᱟ ᱠᱷᱚᱱ ᱜᱮ ᱥᱤᱫᱚ ᱢᱩᱨᱢᱩ ᱵᱟᱹᱠᱤᱱ ᱚᱞ ᱯᱟᱲᱦᱟᱣ ᱞᱮᱱᱟ, ᱞᱟᱹᱲᱦᱟᱹᱭ ᱮᱱᱟ ᱠᱤᱱ ᱟᱝᱨᱮᱡᱽ ᱠᱚ ᱛᱩᱞᱩᱡ᱾ ᱥᱟᱱᱛᱟᱞ ᱯᱟᱨᱜᱟᱱᱟ ᱫᱤᱥᱚᱢ ᱵᱮᱱᱟᱣ ᱮᱱᱟ, ᱪᱷᱳᱴᱳᱱᱟᱜᱽᱯᱩᱨ ᱫᱤᱥᱚᱢ ᱵᱮᱱᱟᱣ ᱮᱱᱟ, ᱠᱟᱹᱱᱩᱱ ᱵᱮᱱᱟᱣ ᱮᱱᱟ᱾ ᱩᱱᱠᱤᱱ ᱦᱚᱸᱛᱚ ᱦᱚᱲ ᱜᱮᱠᱤᱱ ᱛᱟᱦᱮᱸ ᱠᱟᱱᱟ, ᱩᱱᱠᱤᱱ ᱦᱚᱸᱛᱚ ᱟᱹᱫᱤᱵᱟᱹᱥᱤ ᱢᱟᱱᱣᱟ ᱜᱮᱠᱤᱱ ᱛᱟᱦᱮᱸ ᱠᱟᱱᱟ᱾ ᱛᱚ ᱢᱮᱱᱠᱷᱟᱱ ᱟᱵᱚ ᱵᱟᱵᱚ ᱪᱮᱫ ᱞᱮᱜᱼᱟ ᱩᱱᱠᱤᱱ ᱴᱷᱮᱱ᱾ ᱟᱫᱚ ᱛᱮᱦᱮᱧ ᱡᱟᱦᱟᱸ ᱛᱤᱱ ᱵᱷᱳᱨ ᱱᱚᱣᱟ ᱥᱚᱢᱟᱡᱽ ᱨᱮ ᱡᱩᱫᱤ ᱟᱵᱚ ᱱᱤᱥᱟᱹ ᱨᱮᱭᱟᱜ ᱵᱮᱵᱚᱥᱛᱷᱟ ᱛᱟᱦᱮᱱᱟ, ᱩᱱ ᱵᱷᱳᱨ ᱟᱵᱚᱣᱟᱜ ᱜᱩᱡᱩᱜ ᱨᱮᱭᱟᱜ ᱰᱟᱦᱟᱨ ᱫᱚ ᱟᱢ ᱛᱮᱜᱮᱢ ᱵᱮᱱᱟᱣ ᱤᱫᱤᱭᱟ᱾ ᱚᱱᱟᱛᱮ ᱱᱚᱣᱟ ᱱᱤᱥᱟᱹ ᱫᱚ ᱪᱟᱵᱟ ᱛᱮᱜᱮ ᱦᱩᱭᱩᱜᱼᱟ᱾